ᱠᱷᱮᱨᱣᱟᱲ ᱨᱮᱦᱮᱫ ᱥᱮᱸᱫᱮᱫ ᱯᱟᱦᱴᱟ ᱠᱷᱚᱱ ᱥᱟᱱᱟᱢ ᱵᱚᱭᱦᱟ ᱢᱤᱥᱤ ᱠᱚ ᱥᱟᱶᱛᱮ ᱜᱟᱛᱮ ᱠᱚᱦᱚᱸ ᱥᱟᱹᱜᱩᱱ ᱫᱟᱨᱟᱢ᱾ ᱤᱧ ᱜᱮ ᱠᱩᱵᱨᱟᱹᱡᱽ ᱢᱚᱫᱷᱩᱥᱩᱫᱚᱱ᱾ ᱫᱮᱞᱟᱵᱚᱱ ᱟᱯᱮ ᱠᱚ ᱛᱟᱞᱟᱨᱮ ᱱᱟᱹᱨᱜᱤ ᱫᱟᱨᱮ ᱨᱮᱱᱟᱝ ᱨᱟᱱ ᱜᱩᱱ ᱜᱤᱧ ᱥᱚᱫᱚᱨᱮᱜᱼᱟ᱾ ᱱᱟᱹᱨᱜᱤ ᱫᱟᱨᱮ ᱪᱮ ᱱᱟᱹᱨᱜᱤ ᱧᱩᱛᱩᱢ ᱢᱮᱱᱛᱮ ᱢᱟᱵᱚ ᱟᱸᱡᱚᱢ ᱵᱟᱲᱟ ᱟᱠᱟᱫ ᱜᱮᱭᱟ᱾ ᱱᱟᱹᱨᱜᱤ ᱫᱟᱨᱮ ᱫᱚ ᱡᱟᱹᱥᱛᱤ ᱵᱤᱨ ᱵᱩᱨᱩ ᱥᱟᱶᱛᱮ ᱟᱹᱛᱩ ᱫᱤᱥᱚᱢ ᱨᱮᱱᱟᱝ ᱰᱩᱝᱨᱤ ᱠᱚᱨᱮ, ᱵᱟᱹᱫᱽ ᱟᱲᱮ ᱠᱚᱨᱮ, ᱜᱚᱰᱟ ᱨᱮᱱᱟᱝ ᱫᱤᱨᱦᱟᱹ ᱠᱚᱨᱮ ᱛᱟᱦᱮᱱᱟ᱾ ᱱᱚᱜᱼᱚᱭ ᱡᱟᱦᱟᱸ ᱫᱟᱨᱮ ᱵᱷᱤᱰᱤᱭᱳ ᱨᱮᱯᱮ ᱧᱮᱞᱮᱜᱼᱟ, ᱢᱤᱫᱴᱟᱝ ᱦᱚᱨ ᱫᱷᱟᱨᱮ ᱚᱲᱟᱜ ᱥᱩᱨ ᱨᱮ ᱫᱟᱨᱮ ᱟᱠᱟᱱᱟ᱾ ᱥᱟᱠᱟᱢ ᱫᱚ ᱜᱟᱛᱷᱟᱣ ᱟᱠᱟᱫ ᱞᱮᱠᱟ, ᱵᱟᱦᱟ ᱨᱮᱱᱟᱝ ᱰᱷᱟᱹᱴᱠᱟᱹᱫ ᱫᱚ ᱡᱤᱞᱤᱧ ᱡᱤᱞᱤᱧ᱾ ᱫᱟᱨᱮ ᱥᱩᱨ ᱪᱟᱞᱟᱣ ᱠᱟᱛᱮ ᱧᱮᱞ ᱞᱮᱠᱷᱟᱱ ᱰᱟᱹᱨ ᱫᱚ ᱯᱩᱱ ᱠᱚᱬ ᱥᱤᱨ ᱟᱱᱟ᱾ ᱠᱟᱹᱴᱤᱡ ᱠᱟᱹᱴᱤᱡ ᱴᱩᱠᱨᱟᱹ ᱜᱮᱫ ᱠᱷᱟᱹᱰᱤᱡ ᱠᱟᱛᱮ ᱥᱩᱭ ᱥᱩᱛᱟᱹᱢ ᱛᱮ ᱜᱟᱛᱷᱟᱣ ᱞᱮᱠᱷᱟᱱ ᱢᱟᱞᱟ ᱵᱮᱱᱟᱣᱜᱼᱟ᱾ ᱚᱱᱟᱜᱮ ᱱᱟᱹᱨᱜᱤ ᱢᱟᱞᱟ ᱫᱚᱠᱚ ᱢᱮᱛᱟᱜᱼᱟ᱾ ᱫᱟᱨᱮ ᱫᱚ 2 ᱢᱤᱴᱟᱨ ᱠᱷᱚᱱ 2.5 ᱢᱤᱴᱟᱨ ᱦᱟᱹᱵᱤᱡ ᱜᱟᱱ ᱜᱮ ᱫᱟᱨᱮᱜᱼᱟ᱾ ᱱᱚᱣᱟ ᱫᱟᱨᱮ ᱫᱚ ᱡᱟᱦᱟᱸ ᱨᱮ ᱢᱤᱫ ᱫᱷᱟᱣ ᱫᱟᱨᱮ ᱞᱮᱱᱠᱷᱟᱱ ᱥᱩᱨ ᱥᱩᱨ ᱟᱨᱦᱚᱸ ᱵᱩᱫᱟᱹ ᱠᱟᱛᱮ ᱫᱟᱨᱮ ᱤᱫᱤᱜᱼᱟ᱾ ᱥᱟᱱᱛᱟᱲ ᱛᱮᱢᱟ ᱱᱟᱹᱨᱜᱤ ᱵᱚᱱ ᱢᱮᱛᱟᱜ ᱠᱟᱱᱟ, ᱦᱤᱱᱫᱤ ᱛᱮᱢᱟ ᱵᱷᱟᱨᱚᱝᱜᱤ, ᱩᱲᱤᱭᱟᱹ ᱛᱮᱢᱟ ᱪᱷᱤᱱᱰᱟ, ᱵᱟᱝᱞᱟ ᱛᱮᱢᱟ ᱵᱷᱟᱢᱚᱱ ᱦᱟᱹᱴᱤ ᱠᱚ ᱢᱮᱛᱟᱜ ᱠᱟᱱᱟ᱾ ᱫᱮᱞᱟᱵᱚᱱ ᱛᱚᱵᱮ ᱱᱟᱹᱨᱜᱤ ᱫᱟᱨᱮ ᱨᱮᱱᱟᱝ ᱨᱟᱱ ᱜᱩᱱ ᱛᱮ ᱪᱮᱫ ᱪᱮᱫ ᱵᱮᱢᱟᱨ ᱵᱮᱵᱮᱥᱟ ᱵᱚᱱ ᱵᱟᱰᱟᱭ ᱜᱚᱫ ᱞᱮᱜᱮ᱾ ᱮᱦᱚᱵ ᱨᱮ ᱢᱤᱫᱴᱟᱝ ᱴᱩᱴᱠᱟᱹ ᱨᱟᱱ ᱵᱚ ᱵᱟᱰᱟᱭ ᱞᱮᱜᱮ᱾ ᱡᱟᱦᱟᱸᱭ ᱜᱤᱫᱽᱨᱟᱹ ᱪᱮ ᱥᱮᱬᱟ ᱦᱚᱲ ᱠᱚ ᱜᱚᱴᱟ ᱦᱚᱴᱚᱜ ᱨᱮᱠᱚ, ᱜᱚᱴᱟ ᱵᱚᱦᱚᱜ ᱠᱚ ᱠᱚ ᱜᱷᱟᱣ ᱞᱮᱱᱠᱷᱟᱱ, ᱚᱱᱟᱜᱮ ᱱᱟᱹᱨᱜᱤ ᱜᱷᱟᱣ ᱠᱚ ᱢᱮᱛᱟᱜ ᱠᱟᱱᱟ᱾ ᱱᱟᱹᱨᱜᱤ ᱰᱟᱹᱨ ᱠᱟᱹᱴᱤᱡ ᱠᱟᱹᱴᱤᱡ ᱜᱮᱫ ᱴᱩᱠᱨᱟᱹ ᱠᱟᱛᱮ ᱥᱩᱭ ᱥᱩᱛᱟᱹᱢ ᱛᱮ ᱜᱩᱛᱩ ᱢᱟᱞᱟ ᱵᱮᱱᱟᱣ ᱠᱟᱛᱮ ᱥᱚᱱᱤᱵᱟᱨ ᱵᱟᱝᱠᱷᱟᱱ ᱨᱚᱵᱤᱵᱟᱨ ᱦᱤᱞᱳᱜ ᱵᱤᱱ ᱟᱵ ᱦᱩᱛᱩᱢ ᱠᱟᱛᱮ ᱪᱟᱸᱫᱚ ᱨᱟᱠᱟᱵ ᱥᱮᱫ ᱥᱟᱢᱟᱝ ᱦᱚᱪᱚ ᱠᱟᱛᱮ ᱯᱮ ᱫᱷᱟᱣ ᱡᱷᱮᱲ ᱠᱟᱛᱮ ᱦᱚᱴᱚᱜ ᱨᱮ ᱛᱚᱞ ᱟᱭ ᱠᱷᱟᱱ ᱞᱟᱜᱮ ᱱᱟᱹᱨᱜᱤ ᱜᱷᱟᱣ ᱨᱚᱦᱚᱲ ᱠᱟᱛᱮ ᱵᱮᱥᱚᱜᱼᱟ᱾ ᱟᱨᱦᱚᱸ ᱫᱚᱥᱟᱨ ᱨᱟᱱ ᱵᱚ ᱵᱟᱰᱟᱭ ᱞᱮᱜᱮ, ᱡᱟᱦᱟᱸᱭ ᱠᱚ ᱛᱷᱟᱭᱨᱚᱭᱮᱰ ᱵᱮᱢᱟᱨ ᱧᱟᱢ ᱠᱟᱠᱚ ᱠᱷᱟᱱ, ᱱᱟᱹᱨᱜᱤ ᱫᱟᱨᱮ ᱨᱮᱱᱟᱝ ᱨᱮᱦᱮᱫ ᱪᱷᱟᱞ 5 ᱜᱨᱟᱢ ᱪᱟᱣᱞᱮ ᱟᱹᱨᱩᱵ ᱫᱟᱜ ᱥᱟᱞᱟᱜ ᱨᱤᱫ ᱞᱮᱢᱮᱧ ᱞᱮᱢᱮᱧ ᱠᱟᱛᱮ ᱥᱮᱛᱟᱜ ᱟᱹᱭᱩᱵ ᱠᱷᱟᱹᱞᱤ ᱞᱟᱡ ᱨᱮ ᱠᱤᱪᱷᱤ ᱫᱤᱱ ᱡᱚᱢ ᱞᱮᱠᱷᱟᱱ ᱛᱷᱟᱭᱨᱚᱭᱮᱰ ᱵᱮᱢᱟᱨ ᱵᱮᱵᱮᱥᱟ᱾ ᱟᱨᱦᱚᱸ ᱛᱮᱥᱟᱨ ᱨᱟᱱ ᱵᱚ ᱵᱟᱰᱟᱭ ᱞᱮᱜᱮ, ᱡᱟᱦᱟᱸᱭ ᱠᱚ ᱥᱟᱨᱟ ᱜᱷᱟᱱᱮ ᱠᱚ ᱦᱮᱸᱠᱚᱜ ᱠᱷᱟᱱ, ᱨᱚᱦᱚᱲ ᱱᱟᱹᱨᱜᱤ ᱨᱮᱦᱮᱫ ᱪᱷᱟᱞ ᱜᱩᱸᱰᱟᱹ 1 ᱪᱟᱢᱚᱪ ᱥᱟᱞᱟᱜ ᱢᱤᱥᱨᱤ ᱜᱩᱸᱰᱟᱹ ᱥᱟᱞᱟᱜ ᱫᱤᱱᱴᱟᱨᱮ ᱯᱮ ᱫᱷᱟᱣ ᱫᱟᱜ ᱥᱟᱞᱟᱜ ᱡᱚᱢ ᱞᱮᱠᱷᱟᱱ ᱧᱩᱲᱟᱹᱜ ᱠᱤᱪᱷᱤ ᱫᱤᱱ ᱠᱷᱟᱱ ᱜᱮ ᱪᱟᱵᱟᱜᱼᱟ᱾ ᱢᱩᱪᱟᱹᱫ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱠᱷᱮᱨᱣᱟᱲ ᱨᱮᱦᱮᱫ ᱥᱮᱸᱫᱮᱫ ᱨᱮᱯᱮ ᱱᱟᱣᱟ ᱜᱮ ᱠᱷᱟᱱ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱩᱪᱟᱹᱫ ᱨᱮ ᱵᱮᱞ ᱟᱭᱠᱚᱱ ᱫᱟᱵᱟᱣ ᱟᱞᱚᱯᱮ ᱦᱤᱲᱤᱧᱟ᱾ ᱤᱱᱟᱹ ᱫᱚ ᱱᱟᱣᱟ ᱱᱟᱣᱟ ᱨᱟᱱ ᱫᱟᱨᱮ ᱡᱟᱦᱟᱸ ᱟᱲᱟᱜᱚᱜᱼᱟ, ᱱᱳᱴᱤᱯᱷᱤᱠᱮᱥᱚᱱ ᱨᱮ ᱟᱯᱮ ᱴᱷᱮᱱ ᱢᱟᱲᱟᱝ ᱥᱮᱴᱮᱨᱚᱜᱼᱟ᱾ ᱟᱨᱦᱚᱸ ᱰᱮᱥᱠᱨᱤᱯᱥᱚᱱ ᱵᱚᱠᱥ ᱨᱮᱯᱮ ᱧᱮᱞ ᱞᱮᱠᱷᱟᱱ ᱴᱷᱟᱹᱣᱠᱟᱹ ᱨᱟᱱ ᱯᱮ ᱵᱟᱰᱟᱭ ᱧᱟᱢ ᱫᱟᱲᱮᱭᱟᱜᱼᱟ ᱟᱨ ᱵᱮᱱᱟᱣ ᱠᱟᱛᱮ ᱱᱤᱡᱮ ᱯᱮ ᱵᱮᱵᱚᱦᱟᱨ ᱫᱟᱲᱮᱭᱟᱜᱼᱟ᱾ ᱢᱟ ᱛᱚᱵᱮ ᱡᱟᱹᱥᱛᱤ ᱵᱟᱝ ᱞᱟᱦᱟ ᱠᱟᱛᱮ ᱛᱮᱦᱮᱧ ᱫᱚ ᱱᱤᱱᱟᱹᱜ ᱨᱮᱜᱮᱧ ᱛᱟᱦᱮᱱ ᱠᱟᱱ ᱛᱟᱵᱚᱱᱟ᱾